ᱵᱤᱨᱞᱟ ᱟᱨ 30 ᱥᱮᱯᱴᱮᱢᱵᱚᱨ ᱠᱳᱞᱠᱟᱛᱟ ᱪᱟᱞᱚ, ᱱᱚᱣᱟ ᱪᱮᱛᱟᱱ ᱨᱮ ᱡᱟᱹᱨᱩᱲ ᱠᱟᱛᱷᱟ ᱠᱚ ᱞᱟᱹᱭᱚᱜ ᱢᱟ, ᱟᱨ ᱵᱟᱹᱠᱤ ᱡᱟᱦᱟᱸ ᱜᱮ ᱥᱳᱥᱟᱞ ᱢᱤᱰᱤᱭᱟ ᱵᱟᱠᱷᱟᱱ ᱮᱴᱟᱜ ᱠᱚᱨᱮ ᱠᱷᱚᱡ ᱠᱷᱚᱵᱚᱨ ᱠᱚ ᱡᱮᱛᱮ ᱦᱚᱲ ᱵᱟᱰᱟᱭ ᱡᱚᱝ ᱞᱮᱠᱟᱱᱟᱜ ᱠᱚ ᱢᱮᱱᱟᱜ ᱠᱷᱟᱱ ᱚᱱᱟ ᱠᱚᱦᱚᱸ ᱞᱟᱹᱭᱚᱜ ᱢᱟ᱾ ᱤᱧ ᱥᱮᱫ ᱠᱷᱚᱡ ᱢᱤᱫᱴᱟᱝ ᱜᱮ ᱥᱩᱪᱱᱟ, ᱡᱮ ᱛᱮᱦᱮᱧ ᱵᱟᱨᱭᱟ ᱢᱤᱰᱤᱭᱟ ᱵᱟᱞᱟ ᱠᱤᱱ ᱦᱮᱡ ᱞᱮᱱᱟ, ᱴᱤᱵᱷᱤ ᱢᱤᱰᱤᱭᱟ, ᱤᱞᱮᱠᱴᱨᱚᱱᱤᱠ᱾ ᱟᱫᱚ ᱰᱚᱢᱤᱥᱟᱭᱤᱞ ᱪᱮᱛᱟᱱ ᱨᱮ ᱟᱨ ᱠᱩᱲᱢᱤ ᱢᱟᱦᱟᱛᱚ ᱠᱚᱣᱟᱜ ᱟᱱᱫᱳᱞᱚᱱ ᱪᱮᱛᱟᱱ ᱨᱮᱠᱤᱱ ᱠᱩᱞᱤ ᱠᱮᱫ ᱞᱤᱧᱟ᱾ ᱟᱫᱚ ᱰᱚᱢᱤᱥᱟᱭᱤᱞ ᱪᱮᱛᱟᱱ ᱨᱮᱢᱟᱧ ᱞᱟᱹᱭ ᱠᱮᱜᱼᱟ ᱡᱮ ᱱᱚᱣᱟ ᱫᱚ ᱡᱮᱮᱢᱮᱢ ᱟᱜ ᱢᱤᱫᱴᱟᱝ ᱪᱷᱟᱞᱟᱣᱟ ᱠᱟᱱᱟ, ᱡᱷᱩᱱᱡᱷᱩᱱᱟ ᱠᱟᱱᱟ᱾ ᱱᱚᱣᱟ ᱫᱚ ᱛᱤᱥ ᱦᱚᱸ ᱵᱟᱭ ᱞᱟᱹᱜᱩᱜᱼᱟ᱾ 32 ᱠᱟ ᱠᱷᱟᱛᱤᱭᱟᱱ ᱫᱚ ᱠᱟᱨᱚᱱ ᱦᱟᱭᱠᱳᱨᱴ ᱢᱟᱲᱟᱝ ᱮ ᱠᱷᱟᱨᱤᱡ ᱟᱠᱟᱫᱼᱟ᱾ ᱦᱩᱭ ᱫᱚᱨᱠᱟᱨ, ᱢᱮᱱᱮᱫᱼᱟ ᱫᱤᱞᱞᱤᱧ ᱵᱷᱮᱡᱟᱭᱟ, ᱱᱟᱭᱤᱱᱛᱷ ᱥᱤᱰᱩᱞ ᱨᱮᱠᱚ ᱥᱟᱢᱤᱞ ᱢᱟ᱾ ᱚᱱᱟ ᱨᱮᱭᱟᱜ ᱢᱟᱱᱮ ᱱᱚᱣᱟ ᱫᱚ ᱛᱤᱥ ᱦᱚᱸ ᱵᱟᱭ ᱦᱩᱭᱩᱜᱼᱟ᱾ ᱛᱚ ᱤᱱᱟᱹ ᱠᱷᱟᱱ ᱦᱚᱲ ᱱᱚᱠᱨᱤ ᱚᱠᱟ ᱠᱷᱚᱡ ᱠᱚ ᱧᱟᱢᱟ? ᱚᱠᱚᱭ ᱞᱳᱠᱟᱞ ᱦᱚᱲ, ᱚᱱᱟ ᱨᱮᱭᱟᱜ ᱯᱷᱮᱥᱞᱟ ᱜᱮ ᱵᱟᱭ ᱦᱩᱭᱩᱜᱼᱟ᱾ ᱛᱚ ᱢᱤᱫ ᱞᱮᱠᱟ ᱫᱚ ᱱᱩᱭ ᱫᱚ ᱵᱷᱳᱴ ᱞᱟᱹᱜᱤᱫ ᱱᱚᱣᱟᱭ ᱠᱟᱹᱢᱤ ᱠᱟᱱᱟ, ᱦᱚᱲ ᱠᱚ ᱮᱲᱮ ᱠᱚ ᱞᱟᱹᱜᱤᱫ, ᱠᱩᱥᱤ ᱦᱚᱪᱚ ᱠᱚ ᱞᱟᱹᱜᱤᱫ, ᱱᱚᱠᱨᱤ ᱞᱟᱹᱜᱤᱫ ᱫᱚ ᱵᱟᱝ ᱜᱮ᱾ ᱫᱚᱥᱟᱨ, ᱠᱩᱲᱢᱤ ᱢᱟᱦᱟᱛᱚ ᱠᱚ ᱪᱮᱛᱟᱱ ᱨᱮ ᱩᱱᱠᱩᱣᱟᱜ ᱢᱮᱱ, ᱱᱤᱛ ᱡᱮᱛᱮ ᱠᱚ ᱵᱟᱰᱟᱭ ᱧᱟᱢᱮᱜᱼᱟ ᱟᱢᱮᱢ ᱵᱤᱨᱳᱫᱷᱮᱜᱼᱟ᱾ ᱤᱧ ᱢᱮᱛᱟᱣ ᱠᱟᱱᱟ ᱪᱮᱫ ᱞᱮᱠᱟᱛᱮ? ᱵᱟᱝᱟ, ᱟᱢᱟᱜ ᱥᱴᱮᱴᱢᱮᱱᱴ ᱦᱮᱡ ᱟᱠᱟᱱᱟ ᱚᱱᱟ ᱟᱫᱷᱟᱨ ᱛᱮ᱾ ᱟᱫᱚ ᱤᱧᱤᱧ ᱞᱟᱹᱭ ᱠᱮᱜᱼᱟ, ᱤᱧ ᱫᱚ ᱱᱚᱣᱟ ᱥᱴᱮᱴᱢᱮᱱᱴ ᱤᱧ ᱮᱢ ᱟᱠᱟᱫᱼᱟ ᱡᱮ ᱠᱩᱲᱢᱤ ᱢᱟᱦᱟᱛᱚ ᱠᱚ ᱨᱮᱞ ᱠᱚ ᱪᱟᱠᱟ ᱡᱟᱢᱮᱜᱼᱟ, ᱥᱚᱨᱠᱟᱨ ᱚᱱᱟ ᱪᱮᱛᱟᱱ ᱨᱮ ᱵᱤᱪᱟᱹᱨ ᱢᱟᱭ᱾ ᱢᱮᱱᱠᱷᱟᱱ ᱵᱷᱟᱨᱚᱛ ᱥᱚᱨᱠᱟᱨ ᱟᱨ ᱨᱟᱡᱽᱱᱤᱛᱤᱠ ᱯᱟᱨᱴᱤ ᱠᱚ ᱱᱚᱝᱠᱟ ᱟᱞᱚ ᱠᱚ ᱠᱟᱹᱢᱤ ᱢᱟ ᱡᱮ ᱡᱟᱦᱟᱸᱭ ᱜᱮ ᱟᱹᱫᱤᱵᱟᱹᱥᱤ ᱠᱚ ᱵᱮᱱᱟᱣ ᱞᱮᱠᱚ ᱠᱷᱟᱱ ᱟᱥᱞᱤ ᱟᱹᱫᱤᱵᱟᱹᱥᱤ ᱠᱚᱣᱟᱜ ᱡᱩᱲᱩ ᱨᱮᱡᱚᱜᱼᱟ, ᱟᱥᱞᱤ ᱟᱹᱫᱤᱵᱟᱹᱥᱤ ᱠᱚᱣᱟᱜ ᱠᱟᱛᱟᱞ, ᱢᱟᱱᱮ ᱢᱟᱨᱰᱟᱨ ᱦᱩᱭ ᱫᱟᱲᱮᱭᱟᱜᱼᱟ᱾ ᱛᱚ ᱱᱚᱣᱟ ᱪᱮᱛᱟᱱ ᱨᱮ ᱩᱱᱠᱩ ᱫᱷᱮᱭᱟᱱ ᱠᱚ ᱮᱢ ᱢᱟ, ᱱᱤᱱᱟᱹᱜ ᱜᱤᱧ ᱢᱮᱱ ᱟᱠᱟᱫᱼᱟ᱾ ᱟᱫᱚ ᱱᱩᱠᱩ ᱢᱤᱰᱤᱭᱟ ᱛᱚ ᱵᱤᱨᱳᱫᱷ ᱦᱩᱭᱩᱜ ᱠᱟᱱᱟ᱾ ᱟᱢᱮᱢ ᱢᱮᱱ ᱠᱟᱫᱟ ᱡᱮ ᱱᱩᱠᱩᱣᱟᱜ ᱡᱟᱦᱟᱸ ᱨᱮᱞ ᱨᱳᱠᱳ ᱟᱱᱫᱳᱞᱚᱱ ᱟᱨ ᱢᱟᱝ ᱡᱮ ᱟᱞᱮ ᱮᱥᱴᱤ ᱡᱩᱲᱩ ᱞᱮ ᱧᱟᱢ ᱢᱟ, ᱟᱢᱮᱢ ᱢᱮᱱ ᱠᱮᱜᱼᱟ ᱱᱚᱣᱟ ᱠᱟᱛᱷᱟ ᱵᱷᱟᱨᱚᱛ ᱥᱚᱨᱠᱟᱨᱮ ᱵᱤᱪᱟᱹᱨ ᱢᱟ᱾ ᱡᱟᱦᱟᱸᱭ ᱜᱮ ᱮᱥᱴᱤ ᱡᱩᱲᱩ, ᱢᱟᱱᱮ ᱮᱥᱴᱤ ᱥᱩᱪᱤ ᱨᱮᱠᱚ ᱥᱟᱢᱤᱞᱚᱜᱼᱟ, ᱚᱱᱟᱛᱮ ᱡᱩᱫᱤ ᱟᱥᱞᱤ ᱟᱹᱫᱤᱵᱟᱹᱥᱤ ᱠᱚᱣᱟᱜ ᱱᱩᱠᱥᱟᱱ ᱦᱩᱭᱩᱜᱼᱟ, ᱚᱱᱟ ᱫᱚ ᱟᱞᱚ ᱦᱩᱭᱩᱜ ᱢᱟ᱾ ᱟᱫᱚ ᱟᱠᱚᱣᱟᱜ ᱢᱮᱱ, ᱚᱱᱟ ᱨᱮᱭᱟᱜ ᱢᱟᱱᱮ ᱟᱯᱮ ᱡᱮ ᱮᱥᱴᱤ ᱨᱮ ᱱᱤᱛ ᱢᱮᱱᱟᱜ ᱯᱮᱭᱟ, ᱟᱯᱮᱭᱟᱜ ᱱᱩᱠᱥᱟᱱ ᱦᱩᱭ ᱫᱟᱲᱮᱭᱟᱜᱼᱟ᱾ ᱟᱫᱚᱧ ᱢᱮᱱᱟ, ᱪᱮᱫᱟᱜ ᱵᱟᱭ ᱦᱩᱭ ᱫᱟᱲᱮᱭᱟᱜᱼᱟ? ᱢᱤᱫ ᱛᱷᱟᱹᱨᱤ ᱫᱟᱠᱟ ᱢᱤᱫ ᱦᱚᱲᱮ ᱡᱚᱢᱮᱜᱼᱟ, 10 ᱦᱚᱲ ᱠᱚ ᱡᱚᱢ ᱠᱷᱟᱱ ᱛᱤᱱᱟᱹᱜ ᱥᱟᱨᱮᱡᱚᱜᱼᱟ? ᱤᱱᱴᱟᱨᱵᱷᱤᱭᱩ ᱨᱮ ᱟᱨ ᱢᱤᱫᱴᱟᱝ ᱢᱮᱱ ᱠᱟᱛᱷᱟᱧ ᱞᱟᱹᱭ ᱠᱮᱜᱼᱟ, ᱡᱟᱦᱟᱸ ᱟᱯᱮᱧ ᱞᱟᱹᱭ ᱟᱯᱮ ᱠᱟᱱᱟ᱾ ᱤᱧᱤᱧ ᱢᱮᱛᱟ ᱠᱚᱣᱟ ᱴᱤᱵᱷᱤ ᱵᱟᱞᱟ, ᱡᱮ ᱩᱨᱢᱤ ᱢᱟᱦᱟᱛᱚ ᱠᱚ ᱢᱮᱱᱮ, ᱟᱞᱮ ᱫᱚ ᱢᱟᱲᱟᱝ ᱮᱥᱴᱤ ᱞᱮ ᱛᱟᱦᱮᱸ ᱠᱟᱱᱟ, 1950-51 ᱨᱮ ᱞᱤᱥᱴ ᱠᱷᱚᱡ ᱠᱚ ᱚᱰᱚᱠ ᱠᱟᱫ ᱞᱮᱭᱟ᱾ ᱟᱫᱚ ᱤᱧᱟᱹᱜ ᱢᱮᱱ, ᱡᱩᱫᱤ ᱟᱯᱮ ᱞᱤᱥᱴ ᱨᱮᱯᱮ ᱛᱟᱦᱮᱸ ᱠᱟᱱᱟ, ᱟᱯᱮ ᱴᱷᱮᱱ ᱰᱚᱠᱩᱢᱮᱱᱴ ᱢᱮᱱᱟᱜᱼᱟ, ᱯᱨᱚᱢᱟᱱ ᱢᱮᱱᱟᱜᱼᱟ, ᱮᱵᱷᱤᱰᱮᱱᱥ ᱢᱮᱱᱟᱜᱼᱟ, ᱤᱱᱟᱹᱠᱷᱟᱱ ᱥᱤᱫᱷᱟᱹ ᱥᱩᱯᱨᱤᱢ ᱠᱳᱨᱴ ᱥᱮᱱᱚᱜ ᱯᱮ ᱡᱮ ᱱᱚᱜᱼᱚᱭ ᱟᱞᱮ ᱢᱟ ᱮᱥᱴᱤ ᱨᱮᱞᱮ ᱛᱟᱦᱮᱸ ᱠᱟᱱ ᱜᱮᱭᱟ, ᱟᱨ ᱡᱳᱨ ᱡᱚᱵᱚᱨᱡᱚᱥᱛᱤ ᱟᱞᱮ ᱫᱚ ᱚᱱᱟ ᱥᱤᱰᱩᱞ ᱴᱨᱟᱭᱤᱵᱽ ᱥᱩᱪᱤ ᱠᱷᱚᱡ ᱠᱚ ᱚᱪᱚᱜ ᱠᱟᱫ ᱞᱮᱭᱟ᱾ ᱛᱚ ᱟᱯᱮ ᱴᱷᱮᱱ ᱠᱟᱜᱚᱡᱽ ᱢᱮᱱᱟᱜᱼᱟ, ᱯᱨᱚᱢᱟᱱ ᱢᱮᱱᱟᱜᱼᱟ, ᱤᱱᱟᱹᱠᱷᱟᱱ ᱟᱨᱦᱚᱸ ᱠᱚ ᱥᱮᱞᱮᱫ ᱯᱮᱭᱟ᱾ ᱱᱚᱣᱟ ᱨᱮᱞ ᱨᱚᱠᱚ ᱟᱨ ᱨᱟᱡᱽᱱᱤᱛᱤᱠ ᱟᱱᱫᱳᱞᱚᱱ ᱨᱮᱭᱟᱜ ᱫᱚ ᱪᱮᱫ ᱡᱚᱨᱩᱨᱟᱛ? ᱥᱩᱯᱨᱤᱢ ᱠᱳᱨᱴ ᱥᱮᱱᱚᱜ ᱯᱮ, ᱵᱟᱠᱷᱟᱱ ᱦᱟᱭ ᱠᱳᱨᱴ ᱥᱮᱱᱚᱜ ᱯᱮ᱾ ᱟᱫᱚ ᱱᱚᱣᱟ ᱠᱟᱛᱷᱟ ᱟᱯᱮ ᱦᱚᱸᱧ ᱵᱩᱡᱷᱟᱹᱣ ᱯᱮ ᱠᱟᱱᱟ ᱡᱮ ᱥᱟᱹᱨᱤᱜᱮ ᱱᱩᱠᱩ ᱴᱷᱮᱱ ᱡᱩᱫᱤ ᱡᱮᱛᱮᱭᱟᱜ ᱯᱨᱚᱢᱟᱱ ᱢᱮᱱᱟᱜᱼᱟ, ᱤᱱᱟᱹᱠᱷᱟᱱ ᱥᱚᱨᱴᱠᱟᱴ ᱛᱮᱜᱮ ᱦᱩᱭᱩᱜᱼᱟ᱾ ᱱᱤᱱᱟᱹᱜ ᱜᱮ ᱱᱤᱛ ᱡᱮᱠᱷᱟ ᱫᱚ᱾ ᱟᱨ ᱢᱤᱫᱴᱮᱱ ᱠᱟᱛᱷᱟ, ᱛᱮᱦᱮᱧ ᱥᱮᱛᱟᱜᱟᱜ ᱡᱩᱢ ᱢᱤᱴᱤᱝ ᱨᱮ ᱱᱚᱣᱟ ᱠᱟᱛᱷᱟ ᱤᱧᱤᱧ ᱞᱟᱹᱭ ᱠᱮᱜᱼᱟ, ᱡᱟᱦᱟᱸ ᱟᱯᱮ ᱡᱮᱛᱮ ᱦᱚᱲ ᱵᱤᱪᱟᱹᱨ ᱫᱚᱨᱠᱟᱨ᱾ ᱚᱱᱟ ᱫᱚ ᱱᱚᱣᱟ ᱡᱮ ᱥᱳᱥᱟᱞ ᱢᱤᱰᱤᱭᱟ ᱨᱮ 9 ᱯᱷᱮᱵᱽᱨᱩᱣᱟᱨᱤ 2018 ᱯᱨᱚᱵᱷᱟᱛ ᱠᱷᱟᱵᱟᱨ ᱯᱮᱯᱟᱨ ᱨᱮᱭᱟᱜ ᱯᱷᱨᱚᱱᱴ ᱯᱮᱡᱽ ᱯᱮᱯᱟᱨ ᱠᱞᱤᱯᱤᱝ, ᱢᱟᱱᱮ ᱯᱮᱯᱟᱨ ᱨᱮᱭᱟᱜ ᱯᱷᱳᱴᱳ ᱥᱳᱥᱟᱞ ᱢᱤᱰᱤᱭᱟ ᱨᱮ ᱟᱲᱟᱜ ᱟᱠᱟᱱᱟ, ᱫᱮᱣᱱᱟᱨᱟᱭᱚᱱ ᱢᱩᱨᱢᱩᱭ ᱟᱲᱟᱜ ᱟᱠᱟᱫᱼᱟ᱾ ᱟᱨ ᱚᱱᱟᱨᱮ ᱱᱚᱣᱟ ᱜᱮ ᱚᱞ ᱟᱠᱟᱱᱟ ᱡᱮ ᱱᱤᱱᱟᱹᱜ ᱮᱢᱮᱞᱮ, ᱱᱤᱱᱟᱹᱜ ᱮᱢᱯᱤ ᱠᱩᱲᱢᱤ ᱮᱥᱴᱤ ᱠᱚ ᱵᱮᱱᱟᱜ ᱢᱟ, ᱚᱱᱟ ᱚᱱᱩᱥᱚᱝᱥᱟ ᱯᱚᱛᱨᱚ ᱩᱱ ᱡᱚᱠᱷᱮᱡ ᱢᱩᱠᱷᱭᱚᱢᱚᱱᱛᱨᱤ ᱨᱚᱜᱷᱩᱵᱚᱨ ᱫᱟᱥ ᱠᱚ ᱮᱢᱟᱭ ᱠᱟᱱᱟ᱾ ᱟᱫᱚ ᱚᱱᱟ ᱨᱮᱫᱚ ᱡᱮᱮᱢᱮᱢ ᱜᱮ ᱡᱮᱛᱮ ᱠᱷᱚᱡ ᱰᱷᱮᱨ ᱥᱟᱢᱟᱝ ᱟᱠᱟᱱᱟᱭ, ᱦᱮᱢᱟᱱᱛ ᱥᱚᱨᱮᱱ ᱜᱮ ᱯᱟᱹᱦᱤᱞᱟ ᱥᱤᱜᱽᱱᱮᱴᱚᱨᱤᱥ ᱠᱟᱱᱟ᱾ ᱛᱚ ᱤᱧᱟᱹᱜ ᱢᱮᱱ ᱨᱮᱭᱟᱜ ᱱᱚᱣᱟ ᱠᱟᱛᱷᱟ ᱟᱯᱮ ᱵᱩᱡᱷᱟᱹᱣ ᱯᱮ, ᱱᱤᱛ ᱠᱩᱲᱢᱤ ᱢᱟᱦᱟᱛᱚ ᱠᱚ ᱟᱹᱫᱤᱵᱟᱹᱥᱤ ᱵᱮᱱᱟᱜ ᱨᱮᱭᱟᱜ ᱨᱮᱞ ᱨᱚᱠᱚ ᱟᱱᱫᱳᱞᱚᱱ, ᱨᱳᱰ ᱨᱚᱠᱚ ᱡᱳᱨᱥᱳᱨ ᱠᱚ ᱪᱟᱞᱟᱣ ᱟᱠᱟᱫᱼᱟ᱾ ᱟᱫᱚ ᱱᱩᱠᱩ ᱫᱚ ᱢᱤᱫ ᱞᱮᱠᱟ ᱡᱮᱮᱢᱮᱢ ᱜᱮ ᱚᱠᱥᱤᱡᱮᱱ ᱮ ᱮᱢ ᱟᱠᱟᱣᱟᱫ ᱠᱚᱣᱟ᱾ ᱟᱫᱚ ᱱᱤᱛ ᱡᱩᱫᱤ ᱠᱩᱲᱢᱤ ᱟᱹᱫᱤᱵᱟᱹᱥᱤ ᱠᱚ ᱵᱮᱱᱟᱜ, ᱟᱵᱚ ᱡᱮᱛᱮ ᱵᱚ ᱵᱩᱡᱷᱟᱹᱣ ᱫᱟᱲᱮᱭᱟᱜ ᱠᱟᱱᱟ, ᱟᱹᱫᱤᱵᱟᱹᱥᱤ ᱠᱚᱣᱟᱜ ᱱᱤᱥᱪᱤᱛ ᱱᱩᱠᱥᱟᱱ ᱦᱩᱭᱩᱜᱼᱟ, ᱟᱹᱰᱤ ᱢᱟᱨᱟᱝ ᱱᱩᱠᱥᱟᱱ, ᱟᱹᱫᱤᱵᱟᱹᱥᱤ ᱠᱚ ᱪᱟᱵᱟ ᱩᱛᱟᱹᱨᱚᱜᱼᱟ᱾ ᱟᱫᱚ ᱤᱱᱟᱹ ᱠᱷᱟᱱ ᱱᱚᱜᱼᱚᱭ ᱡᱮ ᱢᱟᱢᱞᱟ ᱟᱹᱫᱤᱵᱟᱹᱥᱤ ᱜᱩᱡᱩᱜ, ᱛᱚ ᱚᱱᱠᱟᱱ ᱥᱚᱢᱚᱭ ᱡᱮᱮᱢᱮᱢ ᱮ ᱢᱮᱱᱟ, "ᱦᱟᱢ ᱞᱳᱜ ᱟᱹᱫᱤᱵᱟᱹᱥᱤ ᱯᱟᱨᱴᱤ ᱦᱟᱭ, ᱟᱜᱼᱥᱟᱨ ᱟᱵᱚᱣᱟᱜ ᱜᱩᱨᱩᱡᱤ ᱡᱤᱱᱫᱟᱵᱟᱫ", ᱛᱚ ᱪᱮᱫᱟᱜ ᱱᱚᱣᱟ ᱢᱟᱢᱞᱟ ᱨᱮ ᱛᱷᱤᱨ ᱟᱠᱟᱱᱟᱭ? ᱟᱨ ᱡᱮᱮᱢᱮᱢ ᱤᱡ ᱵᱤ ᱴᱤᱢ, ᱢᱟᱹᱡᱷᱤ ᱯᱟᱨᱜᱟᱱᱟ ᱢᱟᱦᱟᱞ ᱨᱤᱱ ᱟᱹᱭᱩᱨᱤᱭᱟᱹ ᱠᱚ, ᱥᱟᱱᱟᱢ ᱟᱹᱛᱩ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱠᱚ, ᱱᱩᱠᱩ ᱦᱚᱸ ᱪᱮᱫᱟᱜ ᱱᱚᱣᱟ ᱢᱟᱢᱞᱟ ᱨᱮᱠᱚ ᱛᱷᱤᱨ ᱟᱠᱟᱱᱟ? ᱠᱟᱨᱚᱱ ᱫᱚ JMM ᱟᱨ ᱢᱟᱹᱡᱷᱤ ᱯᱟᱨᱜᱟᱱᱟ, ᱱᱩᱠᱩ ᱠᱟᱨᱚᱱ ᱛᱮᱜᱮ ᱟᱵᱚ ᱟᱹᱫᱤᱵᱟᱹᱥᱤ ᱫᱚᱵᱚ ᱜᱩᱡᱩᱜ ᱠᱟᱱᱟ᱾ ᱱᱩᱠᱩ ᱫᱚ ᱵᱟᱱᱟᱨ ᱜᱨᱩᱯ ᱠᱚ ᱢᱤᱫ ᱜᱮᱭᱟ, A R B team ᱠᱟᱱᱟ ᱠᱚ᱾ ᱟᱨ ᱟᱵᱚ ᱟᱹᱫᱤᱵᱟᱹᱥᱤ ᱜᱚᱜᱚᱡ ᱞᱟᱹᱜᱤᱫ ᱠᱷᱟᱹᱞᱤ ᱵᱷᱳᱴ ᱟᱨ ᱱᱳᱴ ᱞᱟᱹᱜᱤᱫ ᱜᱮᱠᱚ ᱠᱟᱹᱢᱤᱭᱟ᱾ ᱛᱚ ᱱᱤᱛ ᱱᱚᱣᱟ ᱠᱩᱨᱢᱤ ᱢᱟᱦᱟᱛᱚ ᱟᱱᱫᱳᱞᱚᱱ ᱨᱮ ᱟᱵᱚ ᱥᱮᱸᱜᱮᱞ ᱥᱮᱫ ᱠᱷᱚᱡ ᱫᱚ ᱠᱩᱨᱢᱤ ᱢᱟᱦᱟᱛᱚ ᱵᱤᱨᱳᱫᱷ ᱨᱮ ᱵᱟᱝ ᱥᱮᱱᱚᱜ ᱫᱚᱨᱠᱟᱨ ᱨᱚᱲ ᱟᱠᱟᱨ ᱛᱮᱫᱚ᱾ ᱵᱤᱨᱳᱫᱷ ᱫᱚ ᱫᱚᱨᱠᱟᱨ ᱱᱚᱣᱟ ᱨᱚᱲ ᱠᱟᱛᱮ ᱡᱮ JMM party और माझी परगना व्यवस्था का जो माझी बाबा परगना बाबा लोग हैं, ये लोग चुप क्यों है? कुर्मी महतो आंदोलन में आदिवासी का अहित हो सकता है, तो JMM party और माझी परगना व्यवस्था का अगुआ लोग चुप क्यों है? जवाब दो। ᱟᱫᱚ ᱱᱤᱛ ᱟᱵᱚ ᱠᱳᱞᱠᱟᱛᱟ ᱪᱟᱞᱚ 30 ᱥᱮᱯᱴᱮᱢᱵᱚᱨ ᱟᱨ ᱠᱩᱨᱢᱤ ᱢᱟᱦᱟᱛᱚ ᱨᱮᱞ ᱨᱳᱰ ᱪᱟᱠᱟ ᱡᱟᱢ, ᱱᱚᱣᱟ ᱵᱟᱱᱟᱨ ᱛᱟᱞᱟᱨᱮ ᱱᱚᱣᱟ ᱠᱟᱛᱷᱟ ᱨᱟᱠᱟᱵ ᱫᱚᱨᱠᱟᱨ ᱡᱮ ᱥᱟᱨᱱᱟ ᱫᱷᱚᱨᱚᱢ ᱠᱳᱰ ᱞᱟᱹᱜᱤᱫ ᱫᱮᱞᱟ ᱵᱚᱱ ᱠᱳᱞᱠᱟᱛᱟ 30 ᱥᱮᱯᱴᱮᱢᱵᱚᱨ, ᱟᱨ ᱠᱩᱨᱢᱤ ᱢᱟᱦᱟᱛᱚ ᱨᱮᱞ ᱨᱳᱰ ᱪᱟᱠᱟ ᱡᱟᱢ ᱟᱹᱫᱤᱵᱟᱹᱥᱤ ᱵᱮᱱᱟᱜ ᱞᱟᱹᱜᱤᱫ, ᱚᱱᱟ ᱪᱮᱛᱟᱱ ᱨᱮ JMM ᱟᱨ ᱢᱟᱹᱡᱷᱤ ᱯᱟᱨᱜᱟᱱᱟ ᱠᱚ ᱪᱮᱫᱟᱜ ᱠᱚ ᱛᱷᱤᱨ ᱟᱠᱟᱱᱟ? ᱱᱚᱣᱟ ᱡᱩᱫᱤ ᱵᱟᱹᱲᱤᱡᱚᱜ ᱠᱟᱱ ᱠᱷᱟᱱ ᱪᱮᱫᱟᱜ ᱪᱮᱫ ᱦᱚᱸ ᱵᱟᱠᱚ ᱨᱚᱲᱮᱫᱼᱟ? ᱟᱨ ᱵᱮᱥᱚᱜ ᱠᱟᱱ ᱠᱷᱟᱱ ᱟᱨᱦᱚᱸ ᱪᱮᱫᱟᱜ ᱵᱟᱠᱚ ᱨᱚᱲ ᱡᱩᱴᱤᱡᱮᱜᱼᱟ ᱡᱮ ᱱᱩᱠᱩ ᱫᱚᱵᱚ ST ᱠᱚᱣᱟ? ᱢᱟᱱᱮ JMM party ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱠᱚ ᱪᱮᱫᱟᱜ ᱠᱚ ᱛᱷᱤᱨ ᱟᱠᱟᱱᱟ? ᱟᱵᱚ ᱫᱚ ᱱᱩᱠᱩ ᱪᱮᱛᱟᱱ ᱨᱮ ᱦᱟᱢᱞᱟᱭ ᱫᱚᱨᱠᱟᱨ᱾ ᱱᱚᱣᱟ ᱪᱮᱛᱟᱱ ᱨᱮᱭᱟᱜ ᱴᱮᱠᱱᱤᱠᱮᱞ ᱯᱚᱭᱮᱱᱴ ᱟᱨ ᱱᱚᱣᱟᱧ ᱵᱩᱡᱷᱟᱹᱣ ᱯᱮᱭᱟ, ᱟᱵᱚ ᱟᱹᱫᱤᱵᱟᱹᱥᱤ ᱟᱱᱫᱳᱞᱚᱱ ᱨᱮ ᱮᱡᱮᱱᱰᱟ ᱨᱮᱭᱟᱜ ᱠᱟᱛᱷᱟ, ᱡᱩᱢᱤᱫᱚᱜ ᱨᱮᱭᱟᱜ ᱠᱟᱛᱷᱟ, ᱥᱚᱢᱟᱡᱽ ᱥᱩᱫᱷᱟᱹᱨ ᱨᱮᱭᱟᱜ ᱠᱟᱛᱷᱟ, ᱱᱚᱣᱟ ᱯᱮᱭᱟ ᱡᱤᱱᱤᱥ ᱨᱮᱜᱮ JMM ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱜᱮ ᱟᱵᱚ ᱠᱚ ᱰᱤᱥᱴᱟᱨᱵ ᱮᱫ ᱵᱚᱣᱟ, ᱵᱤᱨᱳᱫᱷ ᱮᱫ ᱵᱚᱣᱟ᱾ ᱟᱫᱚ ᱱᱚᱣᱟ ᱴᱷᱤᱠ ᱢᱚᱣᱠᱟ ᱠᱟᱱᱟ ᱡᱮ ᱠᱩᱨᱢᱤ ᱢᱟᱦᱟᱛᱚ ᱠᱚ ᱨᱮᱞ ᱨᱳᱰ ᱠᱚ ᱪᱟᱠᱟ ᱡᱟᱢ ᱟᱠᱟᱫ ᱯᱮ ᱯᱩᱱ ᱫᱤᱱ ᱠᱷᱚᱡ, ᱱᱚᱣᱟ ᱫᱚ ᱜᱚᱴᱟ ᱪᱟᱨᱪᱟ ᱨᱮᱭᱟᱜ ᱵᱤᱥᱚᱭ ᱠᱟᱱᱟ᱾ ᱟᱫᱚ ᱦᱚᱲ ᱞᱟᱹᱭ ᱟᱠᱚ ᱫᱚᱨᱠᱟᱨ, ᱱᱩᱠᱩ ᱫᱚ ᱱᱚᱣᱟ ᱟᱱᱫᱳᱞᱚᱱ ᱞᱟᱹᱜᱤᱫ ᱠᱚ ᱛᱤᱸᱜᱩ ᱠᱮᱴᱮᱡ ᱟᱠᱟᱱᱟ JMM ᱠᱟᱨᱚᱱ ᱛᱮ ᱟᱨ ᱢᱟᱹᱡᱷᱤ ᱯᱟᱨᱜᱟᱱᱟ ᱠᱟᱨᱚᱱ ᱛᱮ᱾ ᱱᱩᱠᱩ ᱜᱮᱛᱚ ᱱᱩᱠᱩ ST ᱧᱩᱛᱩᱢ ᱛᱮ ᱵᱮᱱᱟᱣ ᱠᱟᱛᱮ, ᱞᱟᱦᱟ ᱠᱟᱛᱮ, ᱚᱠᱥᱤᱡᱮᱱ ᱮᱢ ᱠᱟᱛᱮ ᱵᱷᱳᱴ ᱨᱮᱭᱟᱜ JMM ᱮ ᱠᱟᱨᱵᱟᱨ ᱠᱟᱱᱟ᱾ ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱫᱚ ᱪᱮᱫ ᱦᱚᱸ ᱵᱟᱠᱚ ᱵᱩᱡᱷᱟᱹᱣᱟ, ᱢᱮᱱᱟ ᱠᱚ ᱟᱵᱚ ᱫᱚ ᱱᱚᱱ ᱯᱚᱞᱤᱴᱤᱠᱟᱞ᱾ ᱛᱚ ᱱᱚᱣᱟ ᱠᱟᱛᱷᱟ ᱠᱚ ᱢᱟ ᱤᱧ ᱥᱮᱫ ᱠᱷᱚᱱ ᱵᱩᱡᱷᱟᱹᱣ ᱨᱮᱭᱟᱜ ᱤᱧ ᱪᱮᱥᱴᱟ ᱠᱮᱭᱟ ᱟᱯᱮ ᱠᱚ, ᱟᱨ ᱱᱚᱣᱟ ᱜᱮ ᱭᱟᱛᱷᱟᱨᱛᱷ ᱠᱟᱱᱟ᱾ ᱡᱩᱫᱤ ᱟᱵᱚ ᱠᱩᱨᱢᱤ ᱢᱟᱦᱟᱛᱚ ᱠᱷᱤᱞᱟᱯ ᱨᱮ ᱥᱤᱫᱷᱟᱹ ᱵᱚ ᱨᱚᱲᱟ, ᱤᱱᱟᱹᱠᱷᱟᱱ JMM ᱟᱨ ᱢᱟᱹᱡᱷᱤ ᱯᱟᱨᱜᱟᱱᱟ ᱪᱮᱛᱟᱱ ᱫᱚ ᱦᱚᱲ ᱵᱟᱠᱚ ᱵᱤᱪᱟᱹᱨ ᱫᱟᱲᱮᱭᱟᱜᱼᱟ᱾ ᱞᱮᱠᱤᱱ ᱱᱚᱣᱟ ᱫᱚ ᱟᱹᱰᱤ ᱴᱮᱠᱴᱤᱠᱮᱞ ᱣᱟᱨᱯᱷᱮᱭᱟᱨ ᱠᱟᱱᱟ, ᱡᱮ JMM ᱟᱨ ᱢᱟᱹᱡᱷᱤ ᱯᱟᱨᱜᱟᱱᱟ ᱠᱟᱨᱚᱱ ᱛᱮᱜᱮ ᱠᱩᱨᱢᱤ ᱢᱟᱛᱚ ᱫᱚ ᱨᱮᱞ ᱨᱳᱠᱳ, ᱨᱳᱰ ᱨᱳᱠᱳ ᱦᱟᱹᱵᱤᱡ ᱠᱚ ᱛᱤᱸᱜᱩ ᱠᱮᱴᱮᱡ ᱟᱠᱟᱱᱟ, ᱵᱟᱰᱟᱭᱟᱠᱚ ᱱᱩᱠᱩᱣᱟᱜ ᱥᱚᱢᱚᱨᱛᱷᱚᱱ ᱢᱮᱱᱟᱜᱼᱟ᱾ ᱟᱫᱚ ᱤᱱᱟᱹ ᱠᱷᱟᱱ JMM ᱟᱨ ᱢᱟᱹᱡᱷᱤ ᱯᱟᱨᱜᱟᱱᱟ ᱥᱚᱢᱚᱨᱛᱷᱚᱱ ᱛᱮ ᱢᱟᱦᱟᱛᱚ ᱠᱚ ᱨᱮᱞ ᱠᱚ ᱨᱚᱠᱟᱣᱮᱫᱼᱟ ᱟᱹᱫᱤᱵᱟᱹᱥᱤ ᱵᱮᱱᱟᱜ ᱞᱟᱹᱜᱤᱫ, ᱚᱱᱟ ᱨᱮᱭᱟᱜ ᱢᱟᱱᱮ ᱟᱵᱚ ᱜᱚᱜᱚᱡ ᱞᱟᱹᱜᱤᱫ᱾ ᱛᱚ ᱟᱵᱚ ᱜᱚᱜᱚᱡ ᱨᱮᱭᱟᱜ ᱠᱟᱹᱢᱤ ᱨᱮᱫᱚ ᱚᱠᱚᱭᱟᱜ ᱜᱚᱲᱚ? ᱤᱱᱟᱹ ᱠᱷᱟᱱ JMM ᱟᱨ ᱢᱟᱹᱡᱷᱤ ᱯᱟᱨᱜᱟᱱᱟ ᱠᱚᱣᱟᱜ᱾ ᱡᱩᱫᱤ ᱜᱚᱲᱚ ᱵᱟᱹᱱᱩᱜ ᱠᱷᱟᱱ ᱫᱚ ᱵᱤᱨᱳᱫᱷ ᱪᱮᱫᱟᱜ ᱵᱟᱠᱚ ᱵᱤᱨᱳᱫᱷᱮᱜᱼᱟ ᱱᱚᱣᱟ ᱨᱮ? ᱚᱱᱮ ᱚᱱᱟ ᱠᱟᱛᱷᱟ ᱟᱹᱛᱩ ᱟᱹᱛᱩ ᱨᱮ ᱯᱨᱚᱪᱟᱨᱚᱜ ᱢᱟ, ᱪᱟᱨᱪᱟᱜ ᱢᱟ, ᱜᱟᱞᱢᱟᱨᱟᱜ ᱢᱟ᱾ ᱟᱨ ᱦᱚᱲ ᱠᱚ ᱵᱩᱡᱷᱟᱹᱣ ᱠᱚᱢᱟ, ᱫᱮᱞᱟ ᱵᱚᱱ ᱟᱵᱚᱣᱟᱜ ᱡᱟᱹᱛᱤ ᱡᱩᱲᱩ ᱵᱟᱧᱪᱟᱣ, ᱫᱷᱚᱨᱚᱢ ᱡᱩᱲᱩ ᱵᱟᱧᱪᱟᱣ, ᱡᱷᱟᱲᱠᱷᱚᱸᱰ ᱫᱤᱥᱚᱢ ᱵᱟᱧᱪᱟᱣ, ᱟᱥᱟᱢ ᱨᱮᱱ ᱟᱹᱫᱤᱵᱟᱹᱥᱤ ᱠᱚ ᱵᱟᱧᱪᱟᱣ, ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱞᱟᱹᱜᱤᱫ 30 ᱥᱮᱯᱴᱮᱢᱵᱚᱨ ᱠᱳᱞᱠᱟᱛᱟ ᱵᱚ ᱥᱮᱱᱚᱜᱼᱟ᱾ ᱟᱨ 30 ᱱᱚᱵᱷᱮᱢᱵᱚᱨ ᱟᱵᱚ ᱛᱤᱱ ᱨᱟᱡᱽ ᱫᱚ ᱵᱟᱝᱜᱮ, ᱢᱟᱦᱟᱛᱚ ᱠᱚ ᱞᱮᱠᱟ ᱯᱟᱸᱪ ᱨᱟᱡᱽ ᱨᱮ ᱨᱮᱞ ᱨᱳᱰ ᱪᱟᱠᱟ ᱵᱚ ᱡᱟᱢᱟ᱾ ᱟᱨ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱵᱷᱟᱨᱚᱛ ᱟᱨ ᱫᱩᱱᱤᱭᱟᱹ ᱨᱮᱱ ᱟᱹᱫᱤᱵᱟᱹᱥᱤ ᱵᱟᱧᱪᱟᱣ ᱫᱟᱲᱮᱭᱟᱵᱚᱣᱟᱭ᱾ ᱠᱳᱞᱠᱟᱛᱟ ᱨᱮ ᱫᱮᱞᱟ ᱵᱚᱱ, ᱟᱵᱚ ᱦᱚᱸ ᱟᱵᱚᱣᱟᱜ ᱡᱩᱢᱤᱫ ᱫᱟᱲᱮ ᱵᱚᱱ ᱫᱮᱠᱷᱟᱣᱟ᱾ ᱚᱱᱠᱟ ᱠᱟᱛᱮ ᱜᱚᱴᱟ ᱟᱯᱮ ᱱᱚᱣᱟ ᱯᱨᱚᱪᱟᱨ ᱯᱨᱚᱥᱟᱨ ᱠᱟᱹᱢᱤ ᱠᱚ ᱵᱟᱲᱦᱟᱣ᱾ ᱡᱚᱦᱟᱨ᱾